ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱᱟᱜ ᱞᱟᱥᱟᱬᱦᱮᱫ ᱜᱩᱱ ᱢᱟᱱᱟᱣ ᱜᱚᱰ ᱟᱨ ᱡᱚᱦᱟᱨ᱾ ᱛᱚ ᱛᱮᱦᱮᱧ ᱱᱚᱣᱟ ᱵᱷᱤᱰᱤᱭᱳ ᱵᱮᱱᱟᱣ ᱨᱮᱱᱟᱜ ᱠᱟᱨᱚᱱ ᱫᱚ ᱱᱚᱣᱟ ᱠᱟᱱ ᱜᱮ ᱛᱟᱹᱞᱤᱧᱟ, ᱡᱟᱦᱟᱸ ᱟᱵᱚ ᱥᱟᱱᱛᱟᱲ ᱦᱚᱯᱚᱱ ᱠᱚ ᱱᱤᱛᱚᱜ ᱫᱷᱟᱹᱨᱤᱡ ᱛᱮᱦᱚᱸ ᱵᱟᱵᱚᱱ ᱥᱮᱪᱮᱫ ᱥᱤᱠᱷᱱᱟᱹᱛᱚᱜ ᱠᱟᱱᱟ, ᱟᱵᱚ ᱥᱟᱱᱛᱟᱲ ᱚᱞ ᱟᱨ ᱨᱚᱲ ᱦᱚᱸ ᱴᱷᱤᱠ ᱫᱷᱟᱨᱟᱛᱮ ᱵᱟᱝᱵᱚᱱ ᱯᱟᱞᱚᱱᱮᱫ ᱛᱟᱵᱚᱱᱟ᱾ ᱟᱵᱚᱨᱮᱱ ᱵᱚᱸᱜᱟ ᱵᱩᱨᱩ ᱪᱤᱞᱤ ᱠᱟᱱᱟ ᱠᱚ, ᱟᱵᱚᱣᱟᱜ ᱫᱷᱚᱨᱚᱢ ᱪᱮᱫ ᱠᱟᱱᱟ, ᱟᱵᱚᱣᱟᱜ ᱟᱹᱨᱤᱪᱟᱹᱞᱤ ᱪᱮᱫ ᱠᱟᱱᱟ, ᱱᱤᱛᱚᱜ ᱫᱷᱟᱹᱨᱤᱡ ᱛᱮ ᱡᱚᱛᱚ ᱦᱚᱲ ᱵᱟᱝᱵᱚᱱ ᱵᱟᱲᱟᱭ ᱠᱟᱱᱟ᱾ ᱛᱚ ᱥᱟᱹᱨᱤ ᱫᱚ ᱱᱚᱣᱟ ᱠᱟᱱᱟ, ᱛᱮᱦᱮᱧ ᱟᱵᱚ ᱦᱤᱱᱫᱤ, ᱤᱝᱞᱤᱥ, ᱛᱟᱢᱤᱞ, ᱛᱮᱞᱮᱜᱩ ᱛᱮ ᱡᱟᱦᱟᱸ ᱠᱚ ᱥᱮᱪᱮᱫ ᱥᱤᱠᱷᱱᱟᱹᱛ ᱟᱠᱟᱫ ᱵᱚᱱᱟ ᱟᱨ ᱵᱚᱱ ᱥᱮᱪᱮᱫ ᱥᱤᱠᱷᱱᱟᱹᱛ ᱟᱠᱟᱱ, ᱥᱮᱪᱮᱫ ᱥᱤᱠᱷᱱᱟᱹᱛ ᱟᱠᱟᱱ ᱦᱚᱲ ᱠᱚᱜᱮ ᱵᱟᱹᱲᱛᱤ ᱫᱚ ᱵᱟᱝᱵᱚᱱ ᱵᱟᱲᱟᱭ ᱫᱟᱲᱮᱭᱟᱜ ᱠᱟᱱ᱾ ᱛᱚ ᱠᱟᱨᱚᱱ ᱫᱚ ᱱᱚᱣᱟ ᱠᱟᱱᱟ, ᱦᱤᱱᱫᱤ, ᱤᱝᱞᱤᱥ, ᱛᱟᱢᱤᱞ, ᱛᱮᱞᱮᱜᱩ ᱛᱮ ᱡᱟᱦᱟᱸ ᱵᱚᱱ ᱥᱮᱪᱮᱫ ᱥᱤᱠᱷᱱᱟᱹᱛ ᱟᱠᱟᱱ, ᱵᱟᱝᱞᱟ, ᱩᱲᱤᱭᱟᱹ ᱛᱮ, ᱛᱚ ᱚᱱᱮ ᱚᱱᱟᱜᱮ ᱟᱵᱚ ᱫᱚ ᱵᱟᱹᱲᱛᱤ ᱮᱴᱟᱜ ᱥᱮᱫ ᱮ ᱟᱹᱭᱩᱨ ᱟᱠᱟᱫ ᱵᱚᱱᱟ ᱵᱟᱝᱢᱟ᱾ ᱛᱚ ᱚᱱᱟ ᱯᱩᱛᱷᱤ ᱯᱟᱛᱷᱟᱢ ᱨᱮ ᱡᱩᱫᱤ ᱵᱚᱱ ᱧᱮᱞᱟ, ᱦᱤᱱᱫᱩ ᱠᱚᱣᱟᱜ ᱠᱟᱛᱷᱟ ᱠᱚᱜᱮ ᱯᱮᱨᱮᱡ ᱟᱠᱟᱱᱟ᱾ ᱚᱱᱟ ᱯᱟᱲᱦᱟᱣ ᱠᱟᱛᱮ ᱚᱱᱟ ᱵᱷᱮᱣᱱᱟ ᱵᱷᱮᱭᱟᱬ ᱛᱮᱜᱮ ᱛᱮᱦᱮᱧ ᱟᱵᱚᱣᱟᱜ ᱠᱚᱱᱯᱷᱟᱨᱮᱱᱥ ᱟᱨ ᱟᱵᱚᱣᱟᱜ ᱵᱚᱦᱚᱜ ᱨᱮᱱᱟᱜ ᱦᱟᱛᱟᱝ ᱫᱚ ᱵᱟᱹᱲᱤᱡᱚᱜ ᱠᱟᱱᱟ ᱟᱨ ᱟᱵᱚᱣᱟᱜ ᱟᱹᱨᱤᱪᱟᱹᱞᱤ ᱫᱚ ᱮᱲᱮᱜ ᱠᱟᱱᱟ, ᱩᱱᱠᱩ ᱦᱚᱲᱟᱜ ᱠᱚᱜᱮ ᱥᱟᱹᱨᱤᱜ ᱠᱟᱱᱟ᱾ ᱛᱚ ᱱᱚᱣᱟ ᱡᱤᱱᱤᱥᱴᱟ ᱱᱤᱛᱚᱜ ᱫᱷᱟᱹᱨᱤᱡ ᱛᱮ ᱵᱟᱰᱟᱭ ᱞᱮᱠᱷᱟᱱ ᱫᱚ ᱱᱚᱝᱠᱟᱱ ᱪᱮᱦᱨᱟ ᱠᱚ ᱵᱷᱮᱣᱲᱟ ᱵᱷᱮᱭᱟᱬ ᱠᱚ ᱟᱹᱜᱩ ᱟᱠᱟᱫ ᱵᱚᱱᱟ ᱩᱱᱠᱩ ᱵᱟᱢᱵᱽᱲᱮ ᱠᱚ, ᱡᱟᱦᱟᱸ ᱫᱚ ᱟᱠᱚ ᱜᱮ ᱪᱮᱛᱟᱱ ᱡᱟᱹᱛᱤ ᱟᱨ ᱵᱟᱝᱢᱟ ᱟᱵᱚ ᱠᱚᱫᱚ ᱞᱟᱛᱟᱨ ᱡᱟᱹᱛᱤ᱾ ᱢᱚᱱᱫᱤᱨ ᱨᱮ ᱵᱚᱸᱜᱟ ᱵᱩᱨᱩᱭᱮᱫᱼᱟ ᱠᱚ, ᱛᱚ ᱱᱚᱝᱠᱟᱱ ᱪᱮᱦᱨᱟ ᱵᱷᱮᱫ ᱵᱷᱮᱣᱲᱟ ᱠᱚ ᱟᱹᱜᱩ ᱟᱠᱟᱫ ᱵᱚᱱᱟ᱾ ᱚᱱᱟ ᱢᱚᱱᱫᱤᱨ ᱨᱮᱫᱚ ᱮᱴᱟᱜ ᱦᱚᱲ ᱵᱚᱸᱜᱟ ᱫᱚ ᱵᱟᱝ ᱜᱟᱱᱚᱜᱼᱟ, ᱵᱟᱢᱵᱽᱲᱮ ᱪᱷᱟᱲᱟ ᱮᱴᱟᱜ ᱦᱚᱲ ᱵᱚᱸᱜᱟ ᱫᱚ ᱵᱟᱝ ᱜᱟᱱᱚᱜᱼᱟ᱾ ᱟᱨ ᱟᱵᱚ ᱥᱟᱱᱛᱟᱲ ᱠᱚ ᱚᱱᱟ ᱠᱚᱜᱮ ᱵᱚᱱ ᱯᱟᱹᱛᱭᱟᱹᱣ ᱠᱟᱱᱟ ᱡᱮ ᱵᱟᱝᱢᱟ ᱩᱱᱠᱩ ᱜᱮᱠᱚ ᱵᱚᱸᱜᱟ ᱠᱚ ᱥᱮᱵᱟ ᱠᱚᱣᱟ᱾ ᱩᱱᱠᱩ ᱫᱚ ᱱᱩᱱᱟᱹᱜ ᱪᱮᱦᱨᱟ ᱪᱟᱞᱟᱠ ᱛᱮᱠᱚ ᱮᱲᱮ ᱟᱠᱟᱫ ᱵᱚᱱ ᱫᱚ, ᱵᱟᱢᱵᱽᱲᱮ ᱠᱚ ᱱᱩᱱᱟᱹᱜ ᱪᱮᱦᱨᱟ ᱠᱚ ᱪᱟᱞᱟᱠ ᱠᱚ ᱵᱮᱱᱟᱣ ᱟᱠᱟᱫᱼᱟ ᱡᱮ ᱩᱱᱠᱩ ᱵᱟᱢᱵᱽᱲᱮ ᱠᱚ ᱱᱚᱝᱠᱟ ᱠᱚ ᱵᱩᱫᱷᱤ ᱠᱮᱜᱼᱟ ᱡᱮ ᱢᱟᱱᱮ ᱤᱧᱤᱧ ᱵᱚᱸᱜᱟᱭᱟ ᱟᱨ ᱱᱚᱣᱟ ᱱᱚᱣᱟ ᱡᱤᱱᱤᱥ ᱱᱷᱟᱝᱠᱟ ᱱᱷᱟᱝᱠᱟ ᱡᱤᱱᱤᱥ ᱠᱚ ᱵᱚᱸᱜᱟ ᱦᱩᱭᱩᱜᱼᱟ, ᱡᱮᱢᱚᱱ ᱤᱧᱟᱹᱜ ᱞᱟᱡ ᱯᱮᱨᱮᱡᱚᱜ ᱢᱟ᱾ ᱤᱧ ᱫᱚ ᱵᱤᱱᱟᱹ ᱠᱷᱟᱴᱟᱣ ᱛᱮ ᱱᱚᱰᱮ ᱢᱚᱱᱫᱤᱨ ᱨᱮ ᱵᱚᱸᱜᱟ ᱧᱩᱛᱩᱢ ᱛᱮᱠᱚ ᱫᱤᱱ ᱦᱤᱞᱳᱜ ᱠᱚ ᱦᱤᱡᱩᱜᱼᱟ, ᱠᱚᱲᱟ ᱜᱤᱫᱽᱨᱟᱹ ᱠᱩᱲᱤ ᱜᱤᱫᱽᱨᱟᱹ, ᱠᱟᱭᱨᱟ ᱢᱤᱴᱷᱟᱹᱭ ᱟᱝᱜᱩᱨ ᱥᱮᱣ ᱡᱚᱛᱚ ᱮᱢᱟᱱ ᱛᱮᱭᱟᱜ ᱦᱟᱱᱟ ᱱᱟᱣᱟ ᱠᱚ ᱟᱹᱜᱩᱣᱟᱹᱧᱟ, ᱥᱤᱵᱤᱞ ᱥᱤᱵᱤᱞᱟ, ᱟᱨ ᱚᱱᱟ ᱡᱤᱱᱤᱥ ᱛᱮ ᱤᱧ ᱫᱩᱧ ᱡᱚᱢ ᱟᱹᱥᱩᱞᱚᱜᱼᱟ᱾ ᱛᱚ ᱛᱚ ᱟᱵᱚ ᱛᱮᱦᱮᱧ ᱫᱷᱟᱹᱨᱤᱡ ᱛᱮᱦᱚᱸ ᱥᱮᱪᱮᱫᱚᱜ ᱠᱟᱱᱟ ᱵᱚᱱ, ᱥᱤᱠᱠᱷᱤᱛᱚᱜ ᱠᱟᱱᱟ ᱵᱚᱱ, ᱛᱮᱦᱮᱧ ᱵᱚᱱ ᱞᱟᱹᱭᱚᱜ ᱠᱟᱱᱟ ᱵᱟᱝᱢᱟ ᱮᱡᱩᱠᱮᱴᱮᱰ ᱦᱚᱲ ᱠᱟᱹᱱᱟᱹᱧ᱾ ᱟᱫᱚ ᱮᱡᱩᱠᱮᱴᱮᱰ ᱦᱚᱲ ᱦᱩᱭ ᱠᱟᱛᱮ ᱡᱩᱫᱤ ᱛᱮᱦᱮᱧ ᱟᱢ ᱚᱱᱟ ᱡᱤᱱᱤᱥᱴᱟᱜ ᱵᱟᱢ ᱵᱩᱡᱷᱟᱹᱣ ᱫᱟᱲᱮᱭᱟᱜ ᱠᱟᱱᱟ, ᱚᱱᱟ ᱠᱟᱛᱷᱟ ᱨᱮᱢ ᱵᱷᱮᱣᱲᱟ ᱟᱠᱟᱱᱟ, ᱚᱱᱟ ᱠᱟᱛᱷᱟ ᱨᱮᱢ ᱮᱥᱮᱫ ᱟᱠᱟᱱᱟ, ᱚᱱᱟ ᱦᱚᱸ ᱡᱩᱫᱤ ᱵᱟᱢ ᱩᱭᱦᱟᱹᱨ ᱧᱟᱢ ᱫᱟᱲᱮᱭᱟᱜ ᱠᱟᱱᱟ, ᱛᱟᱦᱚᱞᱮ ᱠᱷᱟᱱ ᱫᱚ ᱟᱢ ᱫᱚ ᱪᱤᱞᱤ ᱮᱡᱩᱠᱮᱴᱮᱰ ᱮᱢ ᱞᱟᱹᱭᱚᱜ ᱠᱟᱱᱟ? ᱛᱮᱦᱮᱧ ᱡᱩᱫᱤ ᱥᱟᱹᱨᱤᱜᱮᱢ ᱮᱡᱩᱠᱮᱴᱮᱰ ᱠᱟᱱᱟ, ᱟᱢᱟᱜ ᱥᱚᱢᱟᱡᱽ, ᱟᱢᱟᱜ ᱟᱹᱨᱤᱪᱟᱹᱞᱤ ᱩᱭᱦᱟᱹᱨ ᱵᱷᱟᱵᱽᱱᱟᱭ ᱢᱮ, ᱟᱢᱟᱜ ᱡᱟᱹᱛᱤ ᱟᱢ ᱪᱮᱛᱟᱱ ᱥᱮᱫ ᱟᱹᱭᱩᱨ ᱨᱟᱠᱟᱵ ᱢᱮ᱾ ᱛᱮᱦᱮᱧ ᱟᱢ ᱫᱚ ᱪᱮᱛᱟᱱ ᱨᱮ ᱢᱤᱫᱴᱟᱝ ᱡᱟᱦᱟᱱᱟᱜ ᱜᱮᱢ ᱪᱟᱹᱠᱨᱤ ᱛᱟᱱᱟᱜ ᱮᱢ ᱧᱟᱢ ᱠᱮᱫ ᱠᱷᱟᱱ ᱜᱮ ᱪᱮᱛᱟᱱ ᱥᱮᱫ ᱮᱢ ᱪᱟᱞᱟᱣᱮᱱᱟ, ᱟᱫᱚᱢ ᱢᱮᱱᱮᱫᱼᱟ ᱵᱟᱝᱢᱟ ᱤᱧ ᱫᱩᱧ ᱪᱟᱹᱠᱨᱤᱭᱮᱱᱟ, ᱥᱮᱬᱟ ᱦᱚᱲᱮᱱᱟᱹᱧ᱾ ᱟᱫᱚ ᱟᱢᱟᱜ ᱥᱚᱢᱟᱡᱽ ᱟᱹᱨᱤᱪᱟᱹᱞᱤ ᱡᱟᱦᱟᱸ ᱞᱟᱛᱟᱨ ᱨᱮ ᱢᱮᱱᱟᱜᱼᱟ, ᱚᱱᱟ ᱫᱚᱢ ᱵᱟᱹᱜᱤ ᱦᱚᱴᱚᱣᱟᱜ ᱠᱟᱱᱛᱮ ᱟᱢ ᱥᱩᱢᱩᱝ ᱮᱢ ᱢᱟᱲᱟᱝ ᱠᱟᱱᱟ᱾ ᱛᱚ ᱪᱮᱫ ᱞᱮᱠᱟᱨᱮ ᱚᱱᱟ ᱫᱚ ᱟᱢ ᱫᱚᱢ ᱥᱮᱬᱟ ᱦᱚᱲᱚᱜ ᱠᱟᱱᱟ? ᱛᱚ ᱥᱮᱬᱟ ᱦᱚᱲ ᱡᱩᱫᱤᱢ ᱦᱩᱭᱩᱜ ᱠᱟᱱᱟ, ᱟᱢᱟᱜ ᱡᱟᱹᱛᱤ ᱥᱚᱢᱟᱡᱽ ᱟᱹᱨᱤᱪᱟᱹᱞᱤ ᱦᱚᱸ ᱥᱮᱬᱟ ᱛᱟᱨᱟᱭ ᱛᱟᱢ᱾ ᱛᱮᱦᱮᱧ ᱟᱢᱟᱜ ᱡᱟᱹᱛᱤ ᱥᱚᱢᱟᱡᱽ ᱟᱢ ᱵᱟᱢ ᱩᱭᱦᱟᱹᱨ ᱠᱷᱟᱱ, ᱟᱢ ᱵᱟᱢ ᱟᱹᱥᱩᱞ, ᱟᱢ ᱵᱟᱢ ᱯᱟᱞᱚᱱ ᱠᱷᱟᱱ, ᱮᱴᱟᱜ ᱦᱚᱲ ᱫᱚ ᱵᱟᱝ ᱠᱚ ᱯᱟᱞᱚᱱ ᱛᱟᱢᱟ᱾ ᱛᱚ ᱚᱱᱟ ᱜᱮᱞᱤᱧ ᱢᱮᱱᱟ, ᱛᱮᱦᱮᱧ ᱟᱵᱚ ᱥᱟᱱᱟᱢ ᱵᱚᱭᱦᱟ ᱢᱤᱥᱤ ᱠᱚ ᱫᱮᱞᱟ ᱵᱚᱱ ᱟᱵᱚᱣᱟᱜ ᱥᱚᱢᱟᱡᱽ ᱟᱹᱨᱤᱪᱟᱹᱞᱤ ᱵᱟᱧᱪᱟᱣ ᱞᱟᱹᱜᱤᱫ ᱛᱮ ᱟᱵᱚᱣᱟᱜ ᱥᱚᱢᱟᱡᱽ ᱠᱟᱛᱷᱟ ᱵᱚᱱ ᱩᱭᱦᱟᱹᱨ ᱵᱷᱟᱵᱽᱱᱟᱭ ᱢᱟ᱾ ᱯᱟᱹᱦᱤᱞ ᱨᱤᱱ ᱟᱜᱟᱢ ᱜᱟᱬᱟ ᱠᱚ ᱛᱤᱱᱟᱹᱜ ᱱᱟᱯᱟᱭ ᱱᱟᱯᱟᱭ ᱜᱟᱭᱟᱱ ᱯᱩᱛᱷᱤ ᱟᱨ ᱥᱟᱹᱨᱤ ᱠᱟᱛᱷᱟ ᱠᱚᱦᱚᱸ ᱠᱚ ᱚᱞ ᱟᱠᱟᱫ ᱯᱩᱛᱷᱤ ᱨᱮ, ᱯᱩᱛᱷᱤ ᱯᱟᱛᱷᱟᱢ ᱟᱨᱦᱚᱸ ᱮᱢᱟᱱ ᱛᱮᱭᱟᱜ ᱡᱟᱹᱛᱤ ᱵᱤᱪᱟᱹᱨ ᱠᱚᱨᱮ ᱦᱚᱸ ᱱᱤᱛᱚᱜ ᱫᱷᱟᱹᱨᱤᱡ ᱛᱮᱦᱚᱸ ᱢᱮᱱᱟᱜ ᱛᱟᱵᱚᱱᱟ᱾ ᱛᱚ ᱚᱱᱠᱟᱱᱟᱜ ᱥᱮᱪᱮᱫ ᱟᱨ ᱚᱱᱠᱟᱱᱟᱜ ᱥᱤᱠᱤᱛ ᱨᱮ ᱟᱵᱚᱣᱟᱜ ᱥᱟᱱᱛᱟᱲ ᱚᱞ ᱪᱤᱠᱤ ᱵᱟᱵᱚᱱ ᱥᱮᱪᱮᱫ ᱟᱠᱟᱫ ᱵᱷᱳᱨ ᱵᱮᱥ ᱵᱮᱥ ᱠᱟᱛᱷᱟ ᱵᱟᱵᱚᱱ ᱵᱩᱡᱷᱟᱹᱣ ᱧᱟᱢ ᱫᱟᱲᱮᱭᱟᱜ ᱠᱟᱱᱟ, ᱮᱴᱟᱜ ᱦᱚᱲ ᱠᱚᱣᱟᱜ ᱠᱟᱛᱷᱟ ᱛᱮᱜᱮ ᱵᱚᱱ ᱛᱚᱞ ᱠᱚᱜ ᱠᱟᱱᱟ᱾ ᱛᱚ ᱚᱱᱟ ᱞᱟᱹᱜᱤᱫ ᱛᱮ ᱟᱹᱞᱤᱧ ᱢᱤᱫᱴᱟᱝ ᱠᱟᱛᱷᱟ ᱞᱤᱧ ᱢᱮᱱᱟ, ᱛᱮᱦᱮᱧ ᱫᱮᱞᱟ ᱟᱵᱚ ᱵᱚᱱ ᱡᱩᱢᱤᱫᱚᱜᱼᱟ, ᱟᱵᱚᱣᱟᱜ ᱥᱟᱱᱛᱟᱲ ᱚᱞ ᱪᱤᱠᱤ ᱵᱚᱱ ᱪᱮᱫᱚᱜᱼᱟ, ᱟᱨ ᱛᱮᱦᱮᱧ ᱟᱵᱚᱣᱟᱜ ᱵᱚᱸᱜᱟ ᱵᱩᱨᱩ, ᱟᱵᱚᱣᱟᱜ ᱫᱚᱝ ᱞᱟᱜᱽᱬᱮ ᱮᱱᱮᱡ, ᱱᱚᱣᱟ ᱠᱚ ᱵᱟᱵᱚᱱ ᱵᱟᱹᱜᱤᱭᱟᱜᱼᱟ᱾ ᱵᱤᱦᱟ ᱵᱟᱯᱞᱟ ᱮᱱᱮᱡ, ᱵᱤᱦᱟ ᱵᱟᱯᱞᱟ ᱨᱮ ᱵᱟᱵᱚᱱ ᱰᱤᱥᱠᱳ ᱰᱮᱱᱥᱟ, ᱟᱵᱚᱣᱟᱜ ᱵᱚᱸᱜᱟ ᱵᱩᱨᱩ ᱨᱮ ᱵᱟᱵᱚᱱ ᱢᱟᱹᱭᱤᱠᱟ, ᱵᱟᱵᱚᱱ ᱤᱭᱟᱹᱭᱟ᱾ ᱟᱵᱚ ᱡᱟᱦᱟᱸ ᱞᱮᱠᱟ ᱵᱚᱸᱜᱟ ᱵᱩᱨᱩ ᱦᱮᱡ ᱟᱠᱟᱱ ᱛᱟᱵᱚᱱᱟ, ᱚᱱᱠᱟ ᱜᱮᱵᱚᱱ ᱵᱚᱸᱜᱟ ᱵᱩᱨᱩ ᱤᱫᱤᱭᱟ᱾ ᱫᱮᱞᱟ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱᱟᱜ ᱥᱟᱭ ᱥᱟᱭ ᱞᱟᱥᱟᱲᱦᱮᱫ ᱜᱩᱱ ᱢᱟᱱᱟᱣ ᱜᱚᱰ ᱟᱨ ᱡᱚᱦᱟᱨ ᱞᱤᱧ ᱪᱟᱞ ᱟᱯᱮ ᱠᱟᱱᱟ᱾